ᱥᱟᱱᱟᱢ ᱜᱟᱛᱮ ᱠᱚ, ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱱᱮᱥ ᱥᱚᱨᱮᱱ ᱚᱯᱷᱤᱥᱤᱭᱟᱞ ᱭᱩᱴᱤᱭᱩᱵ ᱪᱮᱱᱮᱞ᱾ ᱛᱚᱵᱮ ᱜᱟᱛᱮ ᱠᱚ, ᱛᱤᱦᱤᱧ ᱫᱚ ᱢᱤᱫᱴᱮᱱ ᱟᱯᱮ ᱠᱚ ᱛᱟᱞᱟᱨᱮ ᱟᱹᱰᱤ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱟᱨ ᱛᱤᱦᱤᱧᱟᱜ ᱵᱷᱤᱰᱤᱭᱳ ᱨᱮᱭᱟᱜ ᱴᱚᱯᱤᱠ ᱫᱚ ᱠᱟᱱᱟ ᱥᱮᱠᱥ᱾ ᱡᱟᱦᱟᱸᱭ ᱠᱚᱲᱟ ᱥᱮᱠᱥ ᱨᱮᱭᱟᱜ ᱯᱨᱚᱵᱞᱮᱢ ᱢᱮᱱᱟᱜ ᱛᱟᱭᱟ, ᱛᱚᱵᱮ ᱩᱱᱤ ᱞᱟᱹᱜᱤᱫ ᱫᱚ ᱟᱹᱰᱤ ᱞᱟᱵᱷᱫᱟᱭᱚᱠ ᱜᱮᱭᱟ᱾ ᱟᱨ ᱡᱟᱦᱟᱸᱭ ᱵᱟᱹᱱᱩᱜ ᱛᱟᱭ ᱠᱷᱟᱡ ᱢᱟ, ᱚᱱᱟ ᱢᱟ ᱟᱨᱦᱚᱸ ᱟᱹᱰᱤ ᱢᱚᱡᱽ᱾ ᱛᱚᱵᱮ ᱮᱱᱦᱚᱸ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱡᱮ ᱥᱮᱠᱥ ᱪᱤᱠᱟᱛᱮ ᱟᱢ ᱟᱫᱷᱤᱠ ᱥᱚᱢᱚᱭ ᱦᱟᱹᱵᱤᱡ ᱮᱢ ᱥᱮᱠᱥ ᱫᱟᱲᱮᱭᱟᱜᱼᱟ᱾ ᱱᱮᱛᱟᱨ ᱠᱚ ᱠᱚᱲᱟ ᱵᱚᱱ ᱧᱮᱞ ᱠᱚᱣᱟ, ᱦᱟᱺᱰᱤ ᱠᱚ ᱧᱩᱭᱟ, ᱥᱮ 5000 ᱜᱩᱴᱠᱷᱟ, ᱟᱹᱰᱤ ᱟᱭᱢᱟ ᱨᱚᱠᱚᱢ ᱠᱚ ᱡᱚᱢ ᱮᱫᱟ, ᱟᱨ ᱩᱱᱠᱩᱣᱟᱜ ᱦᱚᱲᱢᱚ ᱨᱮᱭᱟᱜ ᱠᱷᱚᱛᱤ ᱟᱹᱰᱤ ᱰᱷᱮᱨ ᱦᱩᱭ ᱤᱫᱤᱜ ᱠᱟᱱᱟ, ᱟᱨ ᱚᱱᱠᱟᱛᱮ ᱩᱱᱠᱩᱣᱟᱜ ᱦᱚᱲᱢᱚ ᱨᱮᱭᱟᱜ ᱥᱮᱠᱥ ᱫᱚ ᱢᱮᱴᱟᱣ ᱪᱟᱞᱟᱜ ᱠᱟᱱ ᱛᱟᱠᱚᱣᱟ, ᱢᱟᱱᱮ ᱵᱟᱨᱟᱵᱚᱨ ᱪᱮᱫ ᱠᱚ ᱢᱮᱱᱟ, ᱪᱟᱵᱟ ᱤᱫᱤᱜ ᱠᱟᱱᱟ᱾ ᱟᱫᱚ ᱚᱱᱟᱛᱮ ᱟᱢ ᱪᱤᱠᱟᱛᱮ ᱞᱟᱢᱵᱟ ᱥᱚᱢᱚᱭ ᱦᱟᱹᱵᱤᱡ ᱮᱢ ᱥᱮᱠᱥ ᱫᱟᱲᱮᱭᱟᱜᱼᱟ, ᱰᱷᱮᱨ ᱴᱟᱭᱤᱢ ᱦᱟᱹᱵᱤᱡ, 40 ᱢᱤᱱᱤᱴ, 45 ᱢᱤᱱᱤᱴ, ᱦᱮᱸ᱾ ᱛᱚᱵᱮ ᱚᱱᱟ ᱞᱟᱹᱜᱤᱫ ᱟᱢ ᱢᱤᱫᱴᱮᱱ ᱠᱟᱹᱢᱤ ᱢᱮ᱾ ᱧᱮᱞ ᱟᱠᱟᱫ ᱟᱢ ᱵᱟᱲᱤ ᱰᱚᱜᱽ, ᱵᱟᱲᱤ ᱵᱟᱦᱟ, ᱡᱟᱦᱟᱸ ᱫᱚ ᱵᱟᱦᱟᱜᱼᱟ, ᱵᱟᱲᱤ ᱵᱟᱦᱟ ᱰᱚᱜᱽ ᱟᱨ ᱵᱟᱛᱟᱥᱟ᱾ ᱨᱳᱡᱟᱱᱟ 21 ᱫᱤᱱ ᱦᱟᱹᱵᱤᱡ ᱡᱩᱫᱤ ᱢᱤᱫᱴᱮᱱ ᱵᱟᱲᱤ ᱰᱚᱜᱽ ᱟᱨ ᱢᱤᱫᱴᱮᱱ ᱵᱟᱛᱟᱥᱟ ᱡᱚᱢ ᱢᱮᱥᱟ, ᱢᱚᱛᱞᱚᱵ ᱡᱚᱢ ᱢᱮᱥᱟᱞᱟ ᱥᱮᱛᱟᱜ ᱟᱹᱭᱩᱵ ᱮᱠᱮᱱ ᱞᱟᱡ ᱨᱮ, ᱛᱚᱵᱮ ᱟᱢᱟᱜ ᱦᱚᱲᱢᱚ ᱨᱮᱭᱟᱜ ᱫᱷᱟᱛᱩ ᱢᱚᱡᱽ ᱦᱩᱭᱩᱜ ᱛᱟᱢᱟ᱾ ᱟᱨ ᱚᱱᱟ ᱫᱷᱟᱛᱩ ᱜᱟᱲᱦᱚ ᱞᱮᱱᱠᱷᱟᱱ ᱥᱮᱠᱥ ᱨᱮ ᱟᱢ ᱞᱟᱢᱵᱟ ᱥᱚᱢᱚᱭ ᱫᱷᱟᱹᱵᱤᱡ ᱮᱢ ᱴᱤᱠᱟᱹᱣ ᱫᱟᱲᱮᱭᱟᱜᱼᱟ᱾ ᱟᱨ ᱵᱟᱝᱠᱷᱟᱱ ᱥᱟᱲᱦᱟ ᱞᱩᱲᱤ ᱟᱨ ᱵᱟᱛᱟᱥᱟ, ᱱᱤᱭᱟᱹ ᱡᱚᱢ ᱛᱮᱦᱚᱸ ᱟᱢᱟᱜ ᱥᱮᱠᱥ ᱥᱮ ᱟᱢᱟᱜ ᱫᱷᱟᱛᱩ, ᱯᱟᱛᱞᱟ ᱫᱷᱟᱛᱩ ᱟᱢᱟᱜ ᱮᱢ ᱜᱟᱲᱦᱚ ᱫᱟᱲᱮᱭᱟᱜᱼᱟ ᱟᱨ ᱟᱢᱟᱜ ᱥᱮᱠᱥ ᱨᱮ ᱥᱟᱠᱥᱮᱥᱯᱷᱩᱞᱮᱢ ᱦᱩᱭ ᱫᱟᱲᱮᱭᱟᱜᱼᱟ᱾ ᱢᱮᱱᱠᱷᱟᱱ ᱟᱹᱰᱤ ᱰᱷᱮᱨ ᱠᱚᱲᱟ ᱫᱚ 100 ᱥᱮ ᱟᱞᱥᱤᱜᱟᱨᱟ, ᱫᱤᱞᱠᱷᱩᱥ, ᱱᱚᱣᱟ ᱤᱝᱨᱮᱡᱤ ᱫᱟᱣᱟ ᱫᱚ ᱡᱚᱢ ᱠᱟᱛᱮ ᱟᱠᱚᱣᱟᱜ ᱥᱮᱠᱥ ᱠᱚ ᱵᱟᱲᱦᱟᱣᱮᱫ ᱠᱟᱱ ᱛᱟᱠᱚᱣᱟ᱾ ᱵᱟᱝ ᱵᱚᱭᱦᱟ, ᱱᱚᱣᱟ ᱫᱚ ᱟᱞᱚᱯᱮ ᱵᱮᱵᱚᱦᱟᱨ ᱛᱟᱵᱚᱱᱟ᱾ ᱱᱚᱣᱟ ᱡᱚᱢ ᱛᱮ ᱟᱯᱮᱭᱟᱜ ᱦᱚᱲᱢᱚ ᱨᱮ ᱱᱚᱣᱟ ᱠᱷᱚᱛᱤ ᱦᱩᱭᱩᱜᱼᱟ᱾ ᱟᱢ ᱡᱚᱠᱷᱚᱱ 30 ᱠᱷᱚᱱ 35, 45 ᱵᱚᱪᱷᱚᱨ ᱜᱟᱱᱮᱢ ᱦᱩᱭᱩᱜᱼᱟ, ᱤᱱᱟᱹ ᱛᱟᱭᱚᱢ ᱟᱢ ᱟᱹᱰᱤ ᱟᱪᱠᱟ ᱜᱮ ᱯᱮᱨᱟᱞᱟᱭᱥᱤᱥ ᱨᱮᱭᱟᱜ ᱞᱚᱪᱷᱚᱱ ᱦᱮᱡ ᱟᱢᱟ᱾ ᱟᱨ ᱯᱮᱨᱟᱞᱟᱭᱥᱤᱥ ᱫᱚ ᱱᱚᱝᱠᱟ ᱠᱟᱱᱟ, ᱡᱟᱦᱟᱸ ᱫᱚ ᱟᱢᱟᱜ ᱥᱤᱨ, ᱛᱤ ᱥᱮ ᱡᱟᱸᱜᱟ ᱨᱮᱭᱟᱜ ᱚᱨ ᱠᱩᱠᱩᱡᱚᱜ ᱛᱟᱢᱟ᱾ ᱚᱱᱟᱜᱮ ᱞᱟᱠᱣᱟ ᱫᱚ, ᱡᱮᱢᱚᱱ ᱦᱚᱲ ᱠᱚ ᱢᱮᱱᱟ ᱞᱟᱠᱣᱟ᱾ ᱟᱨ ᱱᱚᱣᱟ ᱚᱨ ᱠᱩᱠᱩᱡ ᱞᱮᱱ ᱛᱟᱢ ᱠᱷᱟᱱ ᱡᱟᱸᱜᱟ ᱨᱮ ᱥᱤᱨ ᱫᱚ ᱟᱢ ᱵᱟᱢ ᱛᱟᱲᱟᱢ ᱫᱟᱲᱮᱭᱟᱜᱼᱟ, ᱛᱤ ᱚᱨ ᱠᱩᱠᱩᱡ ᱞᱮᱱ ᱛᱟᱢ ᱠᱷᱟᱱ ᱟᱢ ᱵᱟᱢ ᱡᱚᱢ ᱫᱟᱲᱮᱭᱟᱜᱼᱟ, ᱢᱟᱱᱮ ᱛᱤ ᱜᱮ ᱵᱟᱢ ᱞᱟᱲᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱠᱚ ᱨᱟᱱ ᱫᱚ ᱟᱹᱰᱤ ᱠᱷᱟᱛᱨᱮ ᱜᱮᱭᱟ, ᱤᱝᱨᱮᱡᱤ ᱫᱟᱣᱟ ᱠᱟᱱᱟ᱾ ᱚᱱᱟᱛᱮ ᱚᱱᱟ ᱵᱟᱝ ᱡᱚᱢ ᱠᱟᱛᱮᱫ ᱟᱯᱮ ᱱᱚᱣᱟ ᱡᱩᱲᱤ ᱵᱩᱴᱤ ᱨᱮᱭᱟᱜ ᱨᱟᱱ ᱜᱮ ᱡᱚᱢ ᱯᱮ, ᱡᱩᱫᱤ ᱥᱮᱠᱥ ᱨᱮᱭᱟᱜ ᱯᱨᱚᱵᱞᱮᱢ ᱢᱮᱱᱟᱜ ᱛᱟᱯᱮ ᱠᱷᱟᱡ, ᱟᱨ ᱚᱱᱟᱛᱮ ᱟᱯᱮᱭᱟᱜ ᱥᱮᱠᱥ ᱥᱮ ᱟᱯᱮᱭᱟᱜ ᱦᱚᱲᱢᱚ ᱨᱮᱭᱟᱜ ᱡᱟᱦᱟᱱ ᱜᱚᱨᱚᱢ ᱦᱚᱲᱢᱚ ᱟᱯᱮ ᱯᱮ ᱴᱷᱟᱱᱰᱟ ᱫᱟᱲᱮᱭᱟᱜᱼᱟ᱾ ᱛᱚᱵᱮ ᱚᱱᱟᱛᱤᱧ ᱢᱮᱱᱟ, ᱚᱱᱟ ᱫᱚ ᱟᱞᱚᱯᱮ ᱡᱚᱢ ᱛᱟᱵᱚᱱᱟ᱾ ᱟᱨ ᱚᱱᱟ ᱡᱚᱢ ᱞᱮᱠᱷᱟᱱ ᱪᱮᱫ ᱪᱤᱠᱟᱹᱜ ᱠᱟᱱᱟ? ᱚᱱᱟ ᱫᱚ ᱱᱮᱛᱟᱨ ᱠᱚᱲᱟ ᱠᱚ ᱡᱚᱢ ᱮᱫᱟ ᱯᱨᱚᱛᱮᱠ ᱦᱟᱯᱛᱟ, ᱚᱠᱚᱭ ᱫᱚ ᱫᱤᱱ, ᱚᱠᱚᱭ ᱫᱚ ᱦᱟᱯᱛᱟ ᱨᱮ ᱡᱟᱣᱜᱮ ᱦᱟᱴ ᱯᱤᱪᱷᱩ ᱦᱟᱴ ᱦᱩᱭᱩᱜ ᱠᱟᱱᱟ, ᱦᱟᱴ ᱠᱚᱨᱮ ᱠᱚ ᱠᱤᱨᱤᱧ ᱮᱫᱟ ᱥᱮ ᱰᱟᱠᱛᱟᱨ ᱴᱷᱮᱱ ᱠᱚ ᱠᱤᱨᱤᱧ ᱮᱫᱟ ᱟᱨ ᱚᱱᱟ ᱠᱚ ᱡᱚᱢ ᱮᱫᱟ᱾ ᱦᱟᱴ ᱠᱚ ᱪᱟᱞᱟᱜ ᱠᱟᱱᱟ, ᱢᱮᱞᱟ ᱠᱚ ᱪᱟᱞᱟᱜ ᱠᱟᱱᱟ, ᱛᱚ ᱟᱠᱚᱣᱟᱜ ᱪᱮᱫ ᱦᱟᱺᱰᱤ ᱧᱩ ᱛᱮᱢᱟ ᱟᱠᱚᱣᱟᱜ ᱦᱚᱲᱢᱚ ᱠᱚᱢᱡᱳᱨ ᱠᱚᱜ ᱠᱟᱱᱛᱮ ᱟᱠᱚᱣᱟᱜ ᱥᱮᱠᱥ ᱵᱟᱝ ᱛᱟᱦᱮᱱ ᱠᱟᱱᱟ, ᱚᱱᱟᱛᱮ ᱟᱠᱚ ᱡᱚᱵᱚᱨᱡᱚᱥᱛ ᱚᱱᱟ ᱨᱟᱱ ᱡᱚᱢ ᱠᱟᱛᱮ ᱟᱠᱚ ᱦᱚᱲᱢᱚ ᱨᱮ ᱛᱟᱠᱚᱛ ᱠᱚ ᱟᱹᱜᱩ ᱦᱚᱪᱚᱭᱮᱫᱟ᱾ ᱟᱨ ᱡᱟᱦᱟᱸ ᱛᱟᱠᱚᱛ ᱵᱮᱱᱟᱜ ᱠᱟᱱᱟ, ᱡᱟᱦᱟᱸ ᱟᱵᱚᱣᱟᱜ ᱡᱟᱝ ᱵᱷᱤᱛᱨᱤ ᱨᱮ ᱡᱟᱦᱟᱸ ᱠᱮᱞᱥᱤᱭᱟᱢ ᱛᱟᱦᱮᱱ ᱠᱟᱱᱟ, ᱚᱱᱟ ᱠᱮᱞᱥᱤᱭᱟᱢ ᱡᱩᱫᱤ ᱨᱚᱰᱚᱡ ᱠᱟᱛᱮ ᱩᱰᱩᱠᱚᱜᱼᱟ ᱡᱚᱵᱚᱨᱡᱚᱥᱛ ᱚᱱᱟ ᱨᱟᱱ ᱢᱟᱫᱽᱫᱷᱚᱢ ᱛᱮ, ᱛᱚᱵᱮ ᱟᱢ ᱫᱚ ᱢᱤᱫ ᱜᱷᱟᱹᱲᱤ ᱞᱟᱹᱜᱤᱫ ᱫᱚ ᱟᱢ ᱫᱚᱢ ᱞᱟᱸᱜᱟᱜᱼᱟ᱾ ᱟᱨ ᱚᱱᱟ ᱦᱚᱲᱢᱚ ᱚᱱᱠᱟ ᱟᱢᱟᱜ ᱟᱫᱚᱛ ᱦᱩᱭ ᱞᱮᱱ ᱛᱟᱢ ᱠᱷᱟᱱ, ᱚᱱᱟ ᱦᱚᱲᱢᱚ ᱨᱮ ᱟᱢ ᱫᱚ ᱯᱨᱚᱛᱮᱠ ᱡᱟᱣᱜᱮ ᱟᱢ ᱛᱟᱱᱟᱣ ᱦᱮᱡ ᱤᱫᱤᱭᱟᱢᱟ᱾ ᱟᱨ ᱛᱟᱭᱚᱢ ᱛᱮ ᱟᱥᱛᱮ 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 ᱛᱮ ᱟᱢ ᱫᱚᱢ ᱠᱚᱢᱡᱳᱨ ᱪᱟᱞᱟᱜᱼᱟ᱾ ᱟᱨ ᱚᱱᱟ ᱡᱚᱢ ᱛᱮᱦᱚᱸ ᱞᱤᱵᱷᱟᱨ ᱥᱮ ᱠᱤᱰᱱᱤ ᱨᱮᱭᱟᱜ ᱢᱤᱫᱴᱮᱱ ᱤᱯᱷᱮᱠᱴ ᱦᱚᱸ ᱦᱩᱭᱩᱜᱼᱟ᱾ ᱟᱢ ᱫᱚ ᱵᱟᱢ ᱵᱩᱡᱽ ᱫᱟᱲᱮᱭᱟᱜᱼᱟ, ᱢᱮᱱᱠᱷᱟᱱ ᱩᱱ ᱡᱚᱠᱷᱚᱱ ᱮᱢ ᱵᱩᱡᱟ ᱛᱤᱨᱮᱫᱚ ᱟᱢ 40 ᱵᱚᱪᱷᱚᱨ ᱥᱮ 35 ᱵᱚᱪᱷᱚᱨᱮᱢ ᱦᱩᱭᱩᱜᱼᱟ, ᱟᱫᱚ ᱵᱟᱹᱭ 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 ᱛᱮ ᱟᱢᱮᱢ ᱵᱩᱡᱽ ᱫᱟᱲᱮᱭᱟᱜᱼᱟ᱾ ᱟᱨ ᱚᱱᱟ ᱦᱚᱸ ᱡᱟᱦᱟᱸᱭ ᱠᱚ ᱢᱤᱨᱜᱤ ᱢᱮᱱᱟᱜ ᱛᱟᱯᱮᱭᱟ ᱥᱮ ᱴᱤᱵᱤ ᱢᱮᱱᱟᱜ ᱛᱟᱯᱮᱭᱟ, ᱛᱚᱵᱮ ᱱᱚᱣᱟ ᱤᱝᱨᱮᱡᱤ ᱟᱣᱟᱡᱽ ᱥᱮ ᱟᱞᱥᱤ ᱜᱟᱨᱟ, ᱫᱤᱞ ᱠᱷᱩᱥ, ᱡᱟᱦᱟᱸ ᱫᱚ 100, ᱚᱱᱟ ᱫᱚ ᱟᱞᱚᱯᱮ ᱡᱚᱢ ᱛᱟᱵᱚᱱᱟ᱾ ᱱᱚᱣᱟ ᱡᱚᱢᱛᱮ ᱱᱚᱣᱟ ᱠᱷᱚᱛᱤ ᱦᱩᱭᱩᱜᱼᱟ᱾ ᱡᱟᱦᱟᱸᱭᱟᱜ ᱢᱤᱨᱜᱤ ᱢᱮᱱᱟᱜᱼᱟ, ᱩᱱᱤ ᱢᱟ ᱢᱤᱨᱜᱤ ᱡᱟᱣᱜᱮ ᱧᱟᱢᱮᱭᱟ, ᱡᱩᱫᱤ ᱤᱱᱟᱹ ᱛᱟᱠ ᱨᱮ ᱡᱩᱫᱤ ᱩᱱᱤ ᱡᱚᱢ ᱠᱟᱜ ᱠᱷᱟᱡ, ᱚᱱᱟ ᱩᱱᱤᱭᱟᱜ ᱦᱚᱲᱢᱚ ᱫᱚ ᱜᱚᱨᱚᱢᱚᱜ ᱛᱟᱭᱟ᱾ ᱚᱱᱟ 100 ᱥᱮ ᱟᱞᱥᱤ ᱜᱟᱨᱟ ᱡᱟᱦᱟᱸ ᱫᱚ ᱥᱮᱠᱥ ᱯᱟᱣᱟᱨ ᱨᱟᱱ ᱠᱟᱱᱟ, ᱚᱱᱟ ᱡᱚᱢᱛᱮ ᱢᱟ ᱦᱚᱲᱢᱚ ᱠᱚ ᱜᱚᱨᱚᱢᱚᱜᱼᱟ᱾ ᱡᱩᱫᱤ ᱤᱱᱟᱹ ᱛᱟᱠ ᱨᱮ ᱟᱢ ᱢᱤᱨᱜᱤ ᱧᱟᱢ ᱞᱮᱢ ᱠᱷᱟᱡ, ᱛᱚᱵᱮ ᱟᱢ ᱫᱚ ᱵᱚᱞᱮ ᱥᱚᱸᱜᱮ ᱥᱚᱸᱜᱮ ᱛᱮ ᱪᱮᱫ ᱦᱩᱭᱩᱜᱼᱟ, ᱟᱢ ᱦᱚᱸᱢ ᱜᱚᱡ ᱫᱟᱲᱮᱭᱟᱜᱼᱟ᱾ ᱥᱤᱫᱷᱟᱹ ᱚᱱᱟ ᱫᱚ ᱵᱚᱦᱚᱜ ᱨᱮ ᱨᱟᱠᱟᱵᱼᱟ᱾ ᱚᱱᱟ ᱨᱮᱭᱟᱜ ᱜᱚᱨᱚᱢ ᱫᱚ ᱟᱢᱟᱜ ᱦᱚᱲᱢᱚ ᱦᱤᱴ ᱠᱚᱜ ᱛᱟᱢᱟ, ᱟᱨ ᱢᱤᱨᱜᱤ ᱧᱟᱢ ᱠᱚᱣᱟ, ᱢᱤᱨᱜᱤ ᱫᱚ ᱪᱮᱫ ᱠᱟᱱᱟ, ᱦᱚᱲ ᱠᱚ ᱟᱫ ᱫᱤᱥᱟᱹᱜᱼᱟ, ᱟᱨ ᱚᱱᱟ ᱟᱢᱟᱜ ᱦᱚᱲᱢᱚ ᱨᱮᱭᱟᱜ ᱜᱚᱨᱚᱢ ᱦᱤᱴ ᱡᱟᱦᱟᱸ ᱛᱟᱯᱢᱟᱱ ᱛᱟᱦᱮᱱᱟ, ᱚᱱᱟ ᱫᱚ ᱵᱚᱦᱚᱜ ᱨᱮ ᱨᱟᱠᱟᱵᱼᱟ᱾ ᱵᱚᱦᱚᱜ ᱨᱮᱭᱟᱜ ᱢᱮᱢᱵᱨᱮᱱ ᱨᱮ ᱟᱢᱟᱜ ᱪᱟᱞᱟᱣ ᱞᱮᱱᱠᱷᱟᱱ, ᱚᱸᱰᱮ ᱢᱮᱢᱵᱨᱮᱱ ᱜᱮ ᱨᱮᱭᱟᱜ ᱥᱤᱨ ᱡᱟᱦᱟᱸ ᱛᱟᱦᱮᱱᱟ, ᱚᱱᱟ ᱜᱮ ᱥᱚᱨᱴ ᱛᱚᱯᱟᱜᱚᱜ ᱛᱟᱢᱟ, ᱟᱨ ᱟᱢ ᱫᱚᱢ ᱜᱚᱡ ᱩᱛᱟᱹᱨᱚᱜᱼᱟ᱾ ᱚᱱᱟ ᱤᱭᱟᱹᱛᱮ ᱟᱫᱚ ᱚᱱᱟ ᱫᱚ ᱵᱟᱝ ᱡᱚᱢ ᱠᱟᱛᱮᱫ ᱚᱠᱟᱧ ᱞᱟᱹᱭ ᱟᱯᱮ ᱠᱟᱱᱟ, ᱵᱟᱲᱤ ᱰᱚᱜᱽ, ᱢᱤᱫᱴᱮᱱ ᱵᱟᱲᱤ ᱰᱚᱜᱽ ᱥᱟᱶᱛᱮ ᱢᱤᱫᱴᱮᱱ ᱵᱟᱛᱟᱥᱟ ᱨᱳᱡᱟᱱᱟ, ᱢᱟᱱᱮ ᱥᱮᱛᱟᱜ ᱟᱹᱭᱩᱵ ᱮᱠᱮᱱ ᱞᱟᱡ ᱨᱮ, ᱫᱤᱱ ᱨᱮ ᱵᱟᱨ ᱫᱷᱚᱢ, ᱟᱨ ᱵᱟᱝᱠᱷᱟᱱ ᱥᱟᱲᱦᱟ ᱞᱩᱲᱤ ᱟᱨ ᱵᱟᱛᱟᱥᱟ᱾ ᱚᱱᱟ ᱥᱟᱲᱦᱟ ᱞᱩᱲᱤ ᱠᱚᱴᱮᱡ ᱞᱩᱲᱤ ᱠᱟᱛᱮᱫ ᱚᱱᱟ ᱵᱟᱛᱟᱥᱟ ᱨᱮ ᱢᱤᱞᱟᱹᱣ ᱢᱮ ᱟᱨ ᱥᱮᱛᱟᱜ ᱟᱹᱭᱩᱵ ᱮᱠᱮᱱ ᱞᱟᱡ ᱨᱮ ᱡᱚᱢ ᱢᱮ᱾ ᱛᱚᱵᱮ ᱧᱮᱞ ᱢᱮ, ᱟᱢ 21 ᱫᱤᱱ ᱛᱷᱮᱠᱮ 42 ᱫᱤᱱ ᱵᱷᱤᱛᱨᱤ ᱨᱮ ᱟᱢᱟᱜ ᱦᱚᱲᱢᱚ ᱨᱮᱭᱟᱜ ᱡᱟᱦᱟᱸ ᱛᱟᱠᱚᱛ, ᱥᱮᱠᱥ ᱨᱮᱭᱟᱜ ᱡᱟᱦᱟᱸ ᱯᱟᱣᱟᱨ ᱛᱟᱦᱮᱱᱟ, ᱚᱱᱟ ᱟᱢ ᱨᱮ ᱦᱤᱡᱩᱜᱼᱟ᱾ ᱟᱨ ᱟᱢ ᱚᱱᱠᱟᱛᱮ 40 ᱛᱷᱮᱠᱮ 35 ᱢᱤᱱᱤᱴ ᱦᱟᱹᱵᱤᱡ ᱮᱢ ᱥᱮᱠᱥ ᱫᱟᱲᱮᱭᱟᱜᱼᱟ᱾ ᱛᱚᱵᱮ ᱱᱤᱭᱟᱹ ᱠᱚ ᱧᱮᱞ ᱠᱟᱛᱮ ᱡᱩᱫᱤ ᱟᱯᱮ ᱢᱚᱱᱮᱭᱟᱯᱮᱭᱟ ᱤᱧ ᱦᱚᱸᱧ ᱚᱱᱠᱟ ᱞᱮᱜᱟᱭᱟ, ᱛᱚᱵᱮ ᱚᱱᱠᱟᱭ ᱯᱮ, ᱟᱨ ᱡᱟᱹᱨᱩᱲ ᱜᱮ ᱟᱯᱮ ᱱᱚᱣᱟ ᱨᱮᱭᱟᱜ ᱥᱟᱠᱥᱮᱥᱯᱷᱩᱞ ᱯᱮ ᱧᱟᱢᱟ᱾ ᱛᱚᱵᱮ ᱵᱷᱤᱰᱤᱭᱳ ᱫᱚ ᱯᱮ ᱠᱩᱥᱤᱭᱟᱫᱟ ᱠᱷᱟᱡ, ᱛᱚᱵᱮ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱟᱨᱟᱭ ᱵᱷᱤᱰᱤᱭᱳ ᱟᱯᱮ ᱠᱚ ᱞᱟᱹᱜᱤᱫ ᱱᱚᱣᱟ ᱨᱟᱱ ᱵᱟᱵᱚᱫ ᱨᱮᱭᱟᱜ ᱟᱹᱰᱤ ᱢᱚᱡᱽ ᱢᱚᱡᱽ ᱤᱧ ᱞᱟᱹᱭ ᱟᱵᱚᱱᱟ᱾ ᱢᱟ ᱛᱚᱵᱮ ᱢᱩᱪᱟᱹᱫ ᱨᱮ ᱡᱚᱛᱚ ᱠᱚ ᱡᱚᱦᱟᱨ᱾